ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱵᱚᱱ ᱥᱮᱴᱮᱨ ᱟᱠᱟᱱᱟ ᱡᱟᱦᱟᱸ ᱫᱚ ᱠᱮᱥᱤᱭᱟᱲᱤ ᱨᱮᱱᱟᱜ ᱡᱟᱦᱟᱸ ᱢᱩᱞᱩᱠ ᱢᱮᱱᱟᱜᱼᱟ, ᱢᱩᱞᱩᱠ ᱨᱮᱵᱚᱱ ᱥᱮᱴᱮᱨ ᱟᱠᱟᱱᱟ᱾ ᱢᱩᱞᱩᱠ ᱯᱟᱨᱜᱟᱱᱟ ᱵᱟᱵᱟ ᱥᱟᱶᱛᱮ ᱢᱮᱱᱟᱭᱟ᱾ ᱥᱩᱨ ᱫᱤᱱ ᱨᱮᱜᱮ ᱦᱟᱸᱜ 30 ᱡᱩᱱ ᱦᱩᱞ ᱢᱟᱦᱟ, ᱢᱮᱱᱠᱷᱟᱱ ᱦᱩᱞ ᱢᱟᱦᱟ ᱵᱟᱵᱚᱫ ᱛᱮ ᱚᱠᱟ ᱞᱮᱠᱟ ᱥᱟᱯᱲᱟᱣ ᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ, ᱡᱟᱦᱟᱸ ᱫᱚ ᱵᱟᱝ ᱨᱮᱡᱤᱥᱴᱨᱮᱥᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱᱟᱜ ᱚᱠᱟ ᱞᱮᱠᱟ ᱱᱚᱰᱮ ᱠᱮᱥᱤᱭᱟᱲᱤ ᱨᱮ, ᱠᱮᱥᱤᱭᱟᱲᱤ ᱢᱩᱞᱩᱠ ᱨᱮ ᱚᱠᱟ ᱞᱮᱠᱟ ᱠᱚ ᱥᱟᱯᱲᱟᱣ ᱠᱟᱫᱟ, ᱚᱱᱟ ᱨᱮᱱᱟᱜ ᱛᱩᱱᱠᱷᱤ ᱛᱚᱞᱟᱥ ᱵᱚᱱ ᱫᱚᱦᱚᱭᱟ᱾ ᱯᱟᱨᱜᱟᱱᱟ ᱵᱟᱵᱟ, ᱡᱚᱦᱟᱨ᱾ ᱦᱮᱸ, ᱡᱚᱦᱟᱨ ᱜᱮ᱾ ᱮᱛᱚᱦᱚᱵ ᱨᱮ ᱱᱟᱥᱮᱱᱟᱜ ᱩᱯᱨᱩᱢ ᱮᱢ ᱞᱮᱠᱷᱟᱱ ᱟᱹᱰᱤ ᱱᱟᱯᱟᱭᱚᱜᱼᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱤᱥᱱᱩᱯᱚᱫᱚ ᱥᱚᱨᱮᱱ᱾ ᱟᱹᱞᱤᱧ ᱫᱚ ᱱᱚᱣᱟ ᱛᱚᱞᱞᱟᱴ ᱨᱮᱱ ᱠᱚ ᱦᱮᱡ ᱠᱟᱛᱮ ᱠᱚ ᱢᱩᱞᱩᱠ ᱯᱟᱨᱜᱟᱱᱟ ᱞᱮᱠᱟ ᱠᱚ ᱫᱚᱦᱚ ᱦᱟᱛᱟᱲ ᱟᱠᱟᱫ ᱞᱤᱧᱟ ᱮᱰᱦᱚᱠ, ᱛᱚ ᱠᱟᱹᱢᱤ ᱪᱟᱪᱟᱞᱟᱣ ᱞᱮᱠᱟ ᱵᱟᱠᱷᱨᱟ ᱛᱮ᱾ ᱛᱚ ᱚᱱᱟ ᱦᱤᱥᱟᱹᱵ ᱛᱮ 30 ᱡᱩᱱ ᱞᱟᱹᱜᱤᱫ ᱥᱟᱡ ᱥᱟᱯᱲᱟᱣ ᱪᱟᱞᱟᱜ ᱠᱟᱱᱟ, ᱮᱵᱚᱝ ᱤᱱᱟᱹ ᱦᱤᱞᱳᱜ ᱜᱮ ᱱᱟᱜ ᱱᱚᱝᱠᱟᱱᱟᱜ ᱦᱚᱸ ᱢᱤᱫᱴᱤᱡ ᱜᱚᱴᱟ ᱵᱩᱴᱟᱹ ᱦᱩᱭᱮᱱᱟ ᱡᱮ ᱤᱱᱟᱹ ᱦᱤᱞᱳᱜ ᱢᱩᱞᱩᱠ ᱠᱚᱢᱤᱴᱤ ᱠᱚ ᱩᱰᱷᱟᱹᱜᱼᱟ ᱢᱮᱱᱛᱮ᱾ ᱛᱚ ᱱᱚᱜᱼᱚ ᱱᱚᱝᱠᱟᱱᱟᱜ ᱢᱤᱫᱴᱤᱡ ᱥᱟᱡ ᱥᱟᱯᱲᱟᱣ ᱦᱩᱭ ᱠᱟᱱᱟ᱾ ᱮᱠᱟᱞ, 30 ᱡᱩᱱ ᱦᱩᱞ ᱢᱟᱦᱟ ᱨᱮ ᱚᱠᱟ ᱞᱮᱠᱟᱱᱟᱜ ᱥᱟᱯᱲᱟᱣ, ᱚᱠᱟ ᱞᱮᱠᱟᱱᱟᱜ ᱯᱨᱳᱜᱨᱟᱢ ᱯᱮ ᱥᱟᱯᱲᱟᱣ ᱟᱠᱟᱫᱟ? ᱟᱫᱚ 30 ᱵᱟᱠᱷᱨᱟ ᱛᱮᱫᱚ ᱱᱚᱝᱠᱟᱱᱟᱜ ᱦᱩᱭ ᱠᱟᱱᱟ, 30 ᱡᱩᱱ ᱵᱟᱠᱷᱨᱟ ᱛᱮᱫᱚ ᱡᱮ ᱠᱮᱥᱤᱭᱟᱲᱤ ᱡᱚᱜᱚᱱᱱᱟᱛᱷ ᱢᱚᱱᱫᱤᱨ ᱢᱟᱴᱷ ᱠᱷᱚᱱᱟᱜ ᱨᱮᱞᱤ ᱦᱤᱡᱩᱜᱼᱟ ᱠᱮᱥᱤᱭᱟᱲᱤ ᱵᱟᱥ ᱥᱴᱮᱱᱰ ᱥᱮᱫ ᱛᱮ, ᱛᱷᱟᱱᱟᱜᱚᱲᱟ, ᱛᱷᱟᱱᱟᱜᱚᱲᱟ ᱠᱷᱚᱱᱟᱜ ᱱᱚᱰᱮ ᱜᱮ ᱱᱟᱦᱟᱜ ᱟᱫᱚ ᱠᱟᱹᱢᱤ ᱦᱚᱨᱟ ᱠᱚ ᱮᱛᱚᱦᱚᱵᱚᱜᱼᱟ ᱱᱟᱦᱟᱜ᱾ ᱚᱠᱟᱨᱮ ᱱᱚᱰᱮ ᱫᱚ ᱦᱟᱸᱜ? ᱠᱮᱥᱤᱭᱟᱲᱤ ᱦᱟᱭ ᱥᱠᱩᱞ ᱢᱟᱴᱷ ᱨᱮ᱾ ᱠᱮᱥᱤᱭᱟᱲᱤ ᱦᱟᱭ ᱥᱠᱩᱞ ᱢᱟᱴᱷ ᱨᱮ᱾ ᱦᱳᱭ᱾ ᱮᱠᱟᱞ᱾ ᱟᱫᱚ ᱱᱮ ᱜᱷᱟᱹᱲᱤᱡ ᱟᱹᱰᱤ ᱜᱟᱱ ᱡᱟᱭᱜᱟ ᱨᱮ ᱧᱮᱞᱚᱜ ᱠᱟᱱᱟ, ᱱᱚᱜᱼᱚᱭ ᱡᱟᱦᱟᱸ ᱟᱵᱚᱱᱟᱜ ᱦᱩᱞ ᱢᱟᱦᱟ, ᱡᱟᱦᱟᱸ ᱫᱚ ᱦᱩᱞᱜᱟᱹᱨᱤᱭᱟᱹ ᱠᱚᱣᱟᱜ ᱢᱤᱫᱴᱟᱝ ᱫᱤᱱ ᱦᱟᱸᱜ ᱵᱚᱱ ᱢᱟᱱᱟᱣ ᱮᱫᱟ᱾ ᱟᱫᱚ ᱦᱩᱞᱜᱟᱹᱨᱤᱭᱟᱹ ᱨᱮ ᱦᱩᱞ ᱢᱟᱦᱟ ᱵᱟᱫ ᱛᱮ ᱵᱩᱞ ᱢᱟᱦᱟ ᱠᱚ ᱢᱟᱱᱟᱣ ᱮᱫᱟ, ᱪᱮᱫ ᱮᱢ ᱢᱮᱱᱟ? ᱵᱟᱝ, ᱚᱱᱟ ᱫᱚ ᱵᱷᱩᱞ ᱠᱟᱱᱟ, ᱵᱩᱞ ᱫᱚ ᱵᱷᱩᱞ ᱠᱟᱱᱟ, ᱦᱩᱞ ᱜᱮ ᱴᱷᱤᱠᱟ᱾ ᱦᱩᱞ ᱜᱮ ᱴᱷᱤᱠᱟ᱾ ᱦᱮᱸ᱾ ᱟᱫᱚ ᱦᱩᱞ ᱢᱟᱦᱟ ᱨᱮ ᱪᱷᱟᱯᱨᱤ ᱯᱨᱳᱜᱨᱟᱢ ᱠᱚ ᱧᱮᱞᱚᱜ ᱠᱟᱱᱟ, ᱱᱚᱣᱟ ᱠᱚ ᱤᱫᱤ ᱠᱟᱛᱮ ᱟᱯᱮ ᱠᱚᱣᱟᱜ ᱚᱠᱟ ᱞᱮᱠᱟᱱᱟᱜ ᱥᱴᱮᱯ? ᱟᱫᱚ ᱟᱞᱮ ᱠᱚᱣᱟᱜ ᱫᱚ ᱱᱟᱦᱟᱜ ᱱᱚᱣᱟ ᱫᱚ ᱞᱟᱦᱟ ᱨᱮᱦᱚᱸ ᱞᱮ ᱦᱳᱣᱟᱴᱥᱮᱯ ᱞᱮ ᱟᱲᱟᱜ ᱟᱠᱟᱜᱼᱟ, ᱡᱮ ᱪᱷᱟᱯᱨᱤ ᱠᱚ ᱡᱟᱦᱟᱸᱭ ᱡᱩᱫᱤ ᱠᱚ ᱱᱚᱝᱠᱟᱭᱟ, ᱩᱱᱠᱩ ᱠᱚ ᱤᱫᱤ ᱠᱟᱛᱮ ᱫᱚ ᱦᱟᱸᱜ ᱡᱟᱦᱟᱱᱟᱜ ᱠᱚ ᱵᱮᱵᱟᱹᱲᱤᱡ ᱜᱷᱚᱴᱚᱱᱟ ᱜᱷᱚᱴᱟᱣ ᱞᱮᱱᱠᱷᱟᱱ ᱫᱚ ᱟᱞᱮ ᱫᱚ ᱚᱱᱟ ᱨᱮᱫᱚ ᱵᱟᱹᱪᱩᱜ ᱞᱮᱭᱟ ᱢᱮᱱᱛᱮ᱾ ᱛᱟᱦᱚᱞᱮ ᱱᱚᱣᱟ ᱠᱚ ᱤᱫᱤ ᱠᱟᱛᱮ ᱟᱯᱮ ᱢᱤᱫᱴᱟᱝ ᱢᱟᱨᱟᱝ ᱥᱴᱮᱯ ᱪᱮᱫᱟᱜ ᱵᱟᱯᱮ ᱫᱚᱦᱚᱭᱮᱫᱟ ᱡᱮ ᱱᱚᱣᱟ ᱠᱚᱫᱚ ᱮᱠᱟᱞ ᱜᱮ ᱵᱟᱝ ᱢᱟᱱᱟᱣ ᱜᱮ ᱵᱮᱥᱚᱜᱼᱟ? ᱱᱚᱝᱠᱟᱱᱟᱜ ᱟᱫᱚ ᱢᱤᱫᱴᱟᱝ ᱦᱩᱭᱤᱯ ᱡᱟᱹᱨᱤ ᱪᱮᱫᱟᱜ ᱵᱟᱯᱮ ᱮᱢᱮᱫᱟ? ᱦᱳᱭ, ᱟᱫᱚ ᱱᱚᱣᱟ ᱫᱚ ᱱᱚᱝᱠᱟ ᱠᱟᱱᱟ ᱦᱟᱸᱜ, ᱡᱮᱦᱮᱛᱩ ᱱᱤᱛᱚᱜ ᱢᱩᱞᱩᱠ ᱟᱹᱣᱨᱤ ᱞᱮ ᱩᱰᱷᱟᱹᱣ ᱠᱟᱛᱮ ᱫᱚ, ᱟᱫᱚ ᱱᱚᱣᱟ ᱫᱚ ᱱᱤᱛᱚᱜ ᱦᱟᱸᱜ ᱵᱷᱤᱡᱚᱲ ᱵᱷᱟᱡᱚᱲ ᱧᱚᱜ ᱜᱮᱭᱟ᱾ ᱟᱫᱚ ᱮᱨᱯᱚᱨᱮ ᱫᱚ ᱦᱟᱸᱜ ᱟᱞᱮ ᱱᱤᱝᱠᱟᱹᱱᱟᱜ ᱦᱚᱸᱞᱮ ᱢᱚᱱᱮ ᱠᱮᱴᱮᱡ ᱟᱠᱟᱜᱼᱟ ᱡᱮ ᱢᱩᱞᱩᱠ ᱞᱮ ᱩᱰᱷᱟᱹᱣ ᱞᱮᱠᱷᱟᱡ ᱜᱮ ᱱᱟᱜ ᱚᱱᱟ ᱠᱟᱹᱢᱤ ᱦᱚᱨᱟ ᱠᱚᱫᱚᱞᱮ ᱮᱛᱚᱦᱚᱵᱟ ᱱᱟᱜ᱾ ᱮᱠᱟᱞ᱾ ᱚᱱᱟ ᱥᱟᱶᱛᱮ ᱱᱚᱰᱮ ᱟᱨᱚ ᱢᱤᱫ ᱜᱚᱝᱠᱮ ᱵᱚᱱ ᱧᱟᱢ ᱟᱠᱟᱫᱮᱭᱟ᱾ ᱜᱚᱝᱠᱮ, ᱟᱢᱟᱜ ᱱᱟᱥᱮᱱᱟᱜ ᱩᱯᱨᱩᱢ? ᱡᱚᱦᱟᱨ ᱜᱮ᱾ ᱟᱹᱞᱤᱧᱟᱜ ᱧᱩᱛᱩᱢ ᱥᱚᱢᱟᱭ ᱢᱩᱨᱢᱩ᱾ ᱮᱠᱟᱞ᱾ ᱟᱫᱚ ᱥᱩᱨ ᱫᱤᱱ ᱨᱮᱜᱮ 30 ᱡᱩᱱ ᱦᱩᱞ ᱢᱟᱦᱟ, ᱪᱮᱫ ᱫᱤᱥ ᱦᱩᱫᱤᱥ ᱛᱟᱦᱮᱱ ᱛᱟᱢᱟ? 30 ᱡᱩᱱ ᱢᱟ ᱡᱷᱚᱛᱚ ᱜᱮ ᱦᱟᱸᱜ ᱴᱚᱴᱷᱟ ᱴᱚᱴᱷᱟ ᱢᱟᱱᱟᱣ ᱨᱮᱱᱟᱜ ᱤᱭᱟᱹ ᱢᱮᱱᱟᱜᱼᱟ᱾ ᱚᱱᱟ ᱦᱤᱥᱟᱹᱵ ᱛᱮᱜᱮ ᱛᱮᱦᱮᱧ ᱟᱞᱮ ᱠᱮᱥᱤᱭᱟᱲᱤ ᱠᱷᱚᱞᱟᱲ ᱢᱩᱞᱩᱠ ᱨᱮ 30 ᱡᱩᱱ ᱦᱩᱞ ᱢᱟᱦᱟ ᱡᱮ ᱵᱤᱨ ᱵᱟᱱᱴᱟ ᱠᱚᱣᱟᱜ ᱩᱭᱦᱟᱹᱨ ᱫᱤᱥᱟᱹ ᱠᱟᱛᱮᱫ ᱜᱮ ᱚᱱᱟ ᱜᱮᱞᱮ ᱢᱟᱱᱟᱣ ᱞᱟᱹᱜᱤᱫ ᱞᱮ ᱱᱚᱣᱟ ᱞᱮ ᱥᱤᱫᱽᱫᱷᱟᱱᱛᱚ ᱟᱠᱟᱫ᱾ ᱚᱱᱟ ᱜᱮ ᱛᱮᱦᱮᱧ ᱦᱚᱸᱞᱮ ᱫᱩᱯᱲᱩᱵ ᱞᱮᱱ ᱛᱟᱦᱮᱸᱫ ᱡᱮ ᱚᱠᱟ ᱞᱮᱠᱟ ᱵᱚᱱ ᱢᱟᱱᱟᱣᱟ, ᱚᱠᱟ ᱞᱮᱠᱟ ᱵᱟᱝᱟ, ᱛᱤᱱᱟᱹᱜ ᱚᱠᱟ ᱨᱮᱵᱚᱱ ᱢᱟᱱᱟᱣᱟ, ᱚᱱᱟ ᱠᱚ ᱡᱷᱚᱛᱚ ᱞᱮ ᱫᱤᱱ ᱠᱚᱞᱮ ᱜᱚᱴᱟ ᱠᱮᱜᱼᱟ ᱞᱮ᱾ ᱡᱮ ᱚᱱᱟ ᱨᱮᱱᱟᱜ ᱡᱟᱭᱜᱟ ᱫᱚ ᱦᱩᱭᱩᱜ ᱠᱟᱱᱟ ᱠᱮᱥᱤᱭᱟᱲᱤ ᱡᱚᱜᱚᱱᱱᱟᱛᱷ ᱦᱟᱭ ᱥᱠᱩᱞ ᱢᱟᱴᱷ, ᱠᱮᱥᱤᱭᱟᱲᱤ ᱦᱟᱭ ᱥᱠᱩᱞ ᱢᱟᱴᱷ ᱨᱮ ᱱᱚᱣᱟ ᱫᱚ ᱦᱟᱸᱜ ᱦᱩᱭᱩᱜ ᱠᱟᱱᱟ ᱦᱟᱸᱜ᱾ ᱟᱫᱚ ᱚᱠᱛᱚ ᱫᱚ ᱦᱟᱸᱜ 2ᱴᱟ ᱥᱚᱢᱚᱭ, ᱪᱮᱫᱟᱜ ᱢᱟᱥᱮ ᱦᱟᱸᱜ ᱥᱮᱛᱟᱜ ᱵᱮᱲᱟ ᱱᱩᱠᱩ ᱢᱟᱥᱴᱟᱨ ᱠᱚ ᱥᱚᱵ, ᱚᱱᱟ ᱫᱚ ᱥᱠᱩᱞ ᱰᱟᱹᱦᱤ ᱠᱟᱱᱟ ᱛᱚ, ᱥᱮᱛᱟᱜ ᱵᱮᱲᱟ ᱯᱟᱨᱢᱤᱥᱚᱱ ᱵᱟᱝ ᱧᱟᱢ ᱞᱮᱱᱟ, ᱚᱱᱟ ᱠᱷᱟᱹᱛᱤᱨ ᱛᱮ 2ᱴᱟ ᱠᱷᱚᱱᱟᱜ ᱮᱛᱚᱦᱚᱵᱚᱜᱼᱟ, 6ᱴᱟ ᱫᱷᱟᱹᱨᱤᱡ ᱪᱟᱞᱟᱜᱼᱟ᱾ ᱟᱨ ᱵᱚᱸᱜᱟ ᱵᱩᱨᱩ ᱫᱚ ᱥᱮᱛᱟᱜ ᱦᱩᱭᱩᱜᱼᱟ ᱥᱮ 2ᱴᱟ? ᱵᱟᱝᱟ, ᱚᱱᱟ ᱫᱚ 2ᱴᱟ ᱫᱚ ᱵᱟᱝᱟ, ᱵᱚᱸᱜᱟ ᱵᱩᱨᱩ ᱫᱚ ᱢᱟᱲᱟᱝ ᱨᱮᱜᱮ ᱞᱮ ᱠᱚᱨᱟᱣᱟᱞᱮ᱾ ᱡᱟᱦᱟᱸ ᱞᱮᱠᱟ ᱟᱵᱚᱱᱟᱜ ᱟᱹᱨᱤᱪᱟᱹᱞᱤ ᱢᱮᱱᱟᱜ ᱟᱵᱚ ᱚᱠᱟ ᱞᱮᱠᱟ ᱟᱹᱨᱤᱪᱟᱹᱞᱤ ᱢᱮᱱᱟᱜᱼᱟ, ᱟᱞᱮᱭᱟᱜ ᱡᱟᱦᱟᱸ ᱨᱮᱞᱤ ᱢᱮᱱᱟᱜ ᱫᱚ, ᱨᱮᱞᱤ ᱨᱮᱱᱟᱜ ᱴᱟᱭᱤᱢ ᱫᱚ ᱚᱱᱟ ᱫᱚ 2ᱴᱟ ᱠᱷᱚᱱᱟᱜ ᱮᱛᱚᱦᱚᱵᱚᱜᱼᱟ᱾ ᱟᱨ ᱵᱚᱸᱜᱟ ᱵᱩᱨᱩ ᱫᱚ ᱢᱟᱲᱟᱝ᱾ ᱮᱠᱮᱵᱟᱨᱮ ᱱᱚᱰᱮ ᱦᱟᱸᱜ ᱠᱟᱛᱷᱟ ᱨᱟᱠᱟᱵ ᱠᱟᱱᱟ, ᱟᱹᱰᱤ ᱦᱚᱲ ᱠᱚ ᱞᱟᱹᱭᱫᱟ ᱡᱮ ᱦᱚᱸᱜᱼᱚᱭ ᱱᱚᱣᱟ ᱪᱷᱟᱯᱨᱤ ᱯᱨᱳᱜᱨᱟᱢ ᱠᱚ ᱯᱟᱨᱜᱟᱱᱟ ᱢᱚᱦᱚᱞ ᱵᱟᱠᱚ ᱵᱚᱱᱫᱚᱭᱮᱫᱟ, ᱡᱩᱫᱤ ᱱᱩᱠᱩ ᱠᱚ ᱵᱚᱱᱫᱚ ᱠᱚᱣᱟ ᱮᱱᱛᱮ ᱠᱷᱟᱱ ᱜᱤᱫᱽᱨᱟᱹ ᱠᱚᱠᱚ ᱥᱤᱠᱷᱱᱟᱹᱛᱚᱜᱼᱟ, ᱥᱤᱠᱷᱱᱟᱹᱛ ᱞᱮᱱᱠᱷᱟᱱ ᱯᱟᱨᱜᱟᱱᱟ ᱢᱚᱦᱚᱞ ᱵᱟᱝ ᱠᱚ ᱜᱚᱲᱚ ᱟᱠᱚᱣᱟ ᱥᱮ ᱩᱱᱠᱩ ᱵᱟᱝ ᱠᱚ ᱯᱟᱸᱡᱟ ᱠᱚᱣᱟ, ᱚᱱᱟ ᱠᱷᱟᱹᱛᱤᱨ ᱪᱮᱫᱟᱜ ᱵᱟᱯᱮ ᱵᱚᱱᱫᱚᱭᱮᱫᱟ ᱪᱷᱟᱯᱨᱤ ᱯᱨᱳᱜᱨᱟᱢ? ᱪᱮᱫ ᱵᱟᱝ, ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱡᱮ ᱪᱮᱫ ᱤᱧ ᱞᱟᱹᱭ ᱜᱚᱫᱟᱞᱤᱧ, ᱪᱷᱟᱯᱨᱤ ᱯᱨᱳᱜᱨᱟᱢ ᱟᱹᱰᱤ ᱡᱟᱭᱜᱟ ᱨᱮ ᱦᱩᱭᱩᱜ ᱠᱟᱱᱟ᱾ ᱱᱚᱣᱟ ᱦᱚᱸ ᱟᱹᱞᱤᱧ ᱦᱳᱣᱟᱴᱥᱚᱯ ᱠᱚᱨᱮ ᱥᱮ ᱯᱷᱮᱥᱵᱩᱠ ᱠᱚᱨᱮ ᱦᱚᱸ ᱧᱮᱞ ᱦᱩᱭ ᱞᱮᱱ ᱛᱟᱦᱮᱸᱫ, 30ᱥᱮ ᱡᱩᱱ ᱦᱩᱞ ᱢᱟᱦᱟ ᱦᱤᱞᱳᱜ ᱜᱮ ᱪᱷᱟᱯᱨᱤ ᱯᱨᱳᱜᱨᱟᱢ ᱥᱮ ᱚᱨᱠᱮᱥᱴᱟᱨ ᱠᱚ ᱫᱚᱦᱚ ᱟᱠᱟᱫ ᱠᱚ᱾ ᱠᱤᱱᱛᱩ ᱱᱚᱣᱟ ᱨᱮᱱᱟᱜ ᱩᱱᱠᱩ ᱴᱷᱮᱱ ᱠᱚᱢᱮᱱᱴ ᱠᱟᱛᱮ ᱞᱟᱹᱭ ᱦᱩᱭ ᱞᱮᱱ ᱛᱟᱦᱮᱸᱫ ᱡᱮ ᱦᱩᱞ ᱢᱟᱦᱟ ᱫᱚ ᱪᱮᱫ ᱠᱟᱱᱟ, ᱦᱩᱞ ᱡᱤᱱᱤᱥ ᱫᱚ ᱪᱮᱫ ᱠᱟᱱᱟ, ᱮᱱ ᱦᱤᱞᱳᱜ ᱫᱚ ᱟᱵᱚ ᱫᱚᱵᱚᱱ ᱩᱛᱥᱚᱵᱟ ᱥᱮ ᱵᱚᱱ ᱨᱟᱹᱥᱠᱟᱹᱭᱟ ᱥᱮ ᱪᱮᱫ ᱵᱚᱱ ᱪᱤᱠᱟᱹᱭᱟ? ᱚᱱᱟ ᱤᱫᱤ ᱠᱟᱛᱮ ᱟᱹᱰᱤ ᱟᱹᱰᱤ ᱡᱟᱭᱜᱟ ᱡᱟᱭᱜᱟ ᱨᱮ ᱱᱚᱣᱟ ᱦᱚᱸ ᱵᱤᱨᱳᱫᱷ ᱦᱩᱭ ᱠᱟᱱᱟ ᱡᱮ 30ᱥᱮ ᱡᱩᱱ ᱦᱩᱞ ᱢᱟᱦᱟ ᱦᱤᱞᱳᱜ ᱫᱚ ᱪᱷᱟᱯᱨᱤ ᱯᱨᱳᱜᱨᱟᱢ ᱥᱮ ᱚᱨᱠᱮᱥᱴᱟᱨ ᱠᱚᱫᱚ ᱟᱞᱚᱵᱚᱱ ᱫᱚᱦᱚᱭ ᱢᱟ᱾ ᱪᱮᱫᱟᱜ ᱢᱟᱥᱮ ᱱᱚᱣᱟ ᱫᱚ ᱵᱤᱨ ᱵᱟᱱᱴᱟ ᱩᱭᱦᱟᱹᱨ ᱨᱮᱱᱟᱜ ᱠᱟᱛᱷᱟ ᱜᱮ ᱠᱟᱱ ᱛᱟᱵᱚᱱᱟ᱾ ᱚᱱᱟ ᱠᱷᱟᱹᱛᱤᱨ ᱩᱱᱠᱩ ᱫᱚ ᱟᱹᱰᱤ ᱟᱹᱰᱤ ᱡᱟᱭᱜᱟ ᱨᱮ ᱡᱟᱦᱟᱸ ᱟᱠᱚ ᱠᱚ ᱥᱟᱵ ᱞᱮᱫ ᱛᱟᱦᱮᱸᱫ, ᱚᱱᱟ ᱫᱚᱠᱚ ᱠᱮᱱᱥᱮᱞ ᱟᱠᱟᱫᱼᱟ᱾ ᱟᱨ ᱡᱟᱦᱟᱸ ᱟᱨᱚ ᱧᱮᱞᱚᱜ ᱠᱟᱱᱟ ᱡᱮ ᱩᱱᱠᱩ ᱟᱠᱚᱣᱟᱜ ᱡᱮ ᱨᱟᱭᱴᱟᱨᱥ ᱮᱥᱳᱥᱤᱭᱮᱥᱚᱱ ᱡᱟᱦᱟᱸᱭ ᱡᱮ ᱢᱮᱱᱟᱜ ᱛᱟᱠᱚ ᱫᱚ, ᱚᱸᱰᱮ ᱠᱷᱚᱱ ᱦᱚᱸᱠᱚ, ᱟᱨᱴᱤᱥᱴ ᱮᱥᱳᱥᱤᱭᱮᱥᱚᱱ, ᱩᱱᱠᱩ ᱦᱚᱸ ᱱᱚᱣᱟ ᱢᱤᱫᱴᱮᱱ ᱵᱟᱭᱞᱚ ᱠᱚ ᱮᱢ ᱟᱠᱟᱫᱼᱟ ᱠᱚ ᱡᱮ ᱦᱩᱞ ᱢᱟᱦᱟ ᱦᱤᱞᱳᱜ ᱫᱚ ᱟᱞᱚ ᱦᱩᱭᱩᱜ ᱢᱟ᱾ ᱱᱚᱣᱟ ᱤᱫᱤ ᱠᱟᱛᱮᱫ ᱜᱮ ᱟᱞᱮ ᱦᱚᱸᱞᱮ ᱩᱱᱠᱩ ᱡᱟᱦᱟᱸᱭ ᱟᱵᱚ ᱠᱮᱥᱤᱭᱟᱲᱤ ᱠᱷᱚᱞᱟᱲ ᱢᱩᱞᱩᱠ ᱨᱮᱱ ᱡᱟᱦᱟᱸᱭ ᱢᱟᱱᱮ ᱚᱨᱠᱮᱥᱴᱟᱨ ᱨᱮᱱ ᱥᱮᱨᱮᱧ ᱥᱤᱠᱟᱹᱨᱤᱭᱟᱹ ᱠᱚ ᱡᱟᱦᱟᱸᱭ ᱢᱮᱱᱟᱜ ᱠᱚ ᱛᱟᱵᱚᱱᱟ, ᱩᱱᱠᱩ ᱴᱷᱮᱱ ᱦᱚᱸ ᱟᱞᱮ ᱢᱮᱥᱮᱡᱽ ᱫᱚᱞᱮ ᱥᱮᱴᱮᱨ ᱟᱠᱟᱫ ᱞᱮ ᱡᱮ ᱦᱩᱞ ᱢᱟᱦᱟ ᱦᱤᱞᱳᱜ ᱫᱚ ᱡᱟᱛᱮ ᱯᱨᱳᱜᱨᱟᱢ ᱟᱞᱚᱵᱤᱱ ᱪᱟᱞᱟᱜ ᱢᱟ᱾ ᱚᱱᱟ ᱢᱤᱫᱴᱮᱱ ᱟᱞᱮ ᱩᱱᱠᱩ ᱫᱚ ᱢᱮᱥᱮᱡᱽ ᱞᱮ ᱮᱢ ᱠᱟᱜ ᱠᱚᱣᱟᱞᱮ᱾ ᱢᱩᱪᱟᱹᱫ ᱨᱮ 30ᱥᱮ ᱡᱩᱱ ᱦᱩᱞ ᱢᱟᱦᱟ ᱤᱫᱤ ᱠᱟᱛᱮ ᱪᱮᱫ ᱫᱤᱥᱚᱢ ᱦᱚᱲ ᱫᱤᱥ ᱦᱩᱫᱤᱥ ᱮᱢ ᱯᱟᱥᱱᱟᱣ ᱟᱠᱚᱣᱟ? ᱟᱹᱞᱤᱧ ᱱᱚᱣᱟ ᱜᱮ 30ᱥᱮ ᱡᱩᱱ ᱦᱩᱞ ᱢᱟᱦᱟ ᱤᱫᱤ ᱠᱟᱛᱮ ᱫᱚ ᱫᱤᱥ ᱦᱩᱫᱤᱥ ᱥᱮ ᱫᱤᱥᱚᱢ ᱨᱮᱱ ᱦᱚᱲ ᱞᱤᱧ ᱞᱟᱹᱭ ᱟᱠᱚᱣᱟ ᱡᱮ ᱱᱚᱣᱟ ᱫᱚ ᱟᱵᱚ ᱫᱚ ᱵᱤᱨ ᱵᱟᱱᱴᱟ ᱩᱭᱦᱟᱹᱨ ᱨᱮᱱᱟᱜ ᱠᱟᱛᱷᱟ ᱠᱟᱱᱟ᱾ ᱦᱩᱞ ᱠᱤᱱ ᱮᱛᱚᱦᱚᱵ ᱞᱮᱫᱼᱟ 1855 ᱥᱟᱞ ᱦᱤᱞᱳᱜ᱾ ᱟᱫᱚ ᱚᱱᱟ ᱤᱫᱤ ᱠᱟᱛᱮᱫ ᱜᱮ ᱯᱨᱚᱛᱛᱮᱠᱴᱤ ᱢᱟᱹᱡᱷᱤ ᱢᱟᱹᱡᱷᱤ ᱢᱟᱱᱟᱣ ᱥᱮᱛᱟᱜ ᱠᱷᱚᱱᱟᱜ, ᱚᱱᱟ ᱥᱟᱶᱛᱮ ᱡᱮᱦᱮᱛᱩ ᱢᱤᱫᱴᱮᱱ ᱟᱵᱚ ᱯᱟᱨᱜᱟᱱᱟ ᱢᱚᱦᱚᱞ ᱯᱟᱦᱴᱟ ᱠᱷᱚᱱᱟᱜ ᱢᱮᱱᱟᱜᱼᱟ, ᱚᱱᱟ ᱠᱷᱟᱹᱛᱤᱨ ᱛᱮ ᱠᱮᱥᱤᱭᱟᱲᱤ ᱠᱷᱚᱞᱟᱲ ᱢᱩᱞᱩᱠ ᱨᱮ ᱡᱟᱦᱟᱸ ᱛᱤᱱᱟᱹᱜ ᱴᱚᱴᱷᱟ ᱨᱮᱱ ᱢᱟᱹᱡᱷᱤ ᱢᱮᱱᱟᱜ ᱠᱚᱣᱟ, ᱩᱱᱠᱩ ᱠᱚ ᱟᱛᱮᱫ ᱢᱤᱫᱴᱮᱱ ᱟᱞᱮ ᱠᱮᱥᱤᱭᱟᱲᱤ ᱠᱷᱚᱞᱟᱲ ᱢᱩᱞᱩᱠ ᱨᱮ ᱱᱚᱣᱟ ᱦᱩᱞ ᱢᱟᱦᱟ ᱞᱮ ᱡᱚᱛᱚ ᱢᱟᱱᱟᱣᱮᱫᱼᱟ ᱞᱮ᱾ ᱚᱱᱟ ᱠᱚᱜᱮ ᱡᱚᱛᱚ ᱥᱟᱱᱟᱢ ᱢᱟᱹᱡᱷᱤ, ᱠᱮᱥᱤᱭᱟᱲᱤ ᱠᱷᱚᱞᱟᱲ ᱢᱩᱞᱩᱠ ᱨᱮᱱ ᱢᱟᱹᱡᱷᱤ ᱵᱟᱵᱟ ᱠᱚ ᱦᱤᱡᱩᱜ ᱞᱟᱹᱜᱤᱫ ᱱᱮᱦᱚᱨ ᱞᱤᱧ ᱪᱟᱞᱮᱫᱼᱟ ᱞᱤᱧ, ᱡᱟᱛᱮ ᱱᱚᱣᱟ ᱟᱵᱚᱱᱟᱜ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱞ ᱢᱟᱦᱟ ᱡᱮ ᱡᱟᱦᱟᱸᱭ ᱠᱚ ᱢᱟᱱᱟᱣᱮᱫᱼᱟ ᱠᱚ, ᱱᱩᱠᱩ ᱜᱚᱲᱚ ᱵᱚᱱ ᱮᱢᱟ ᱠᱚᱢᱟ᱾ ᱪᱮᱫᱟᱜ ᱥᱮ ᱱᱚᱣᱟ ᱞᱤᱧ ᱞᱟᱹᱭᱟᱞᱤᱧ, ᱛᱮᱦᱮᱧ ᱫᱷᱟᱹᱨᱤᱡ ᱦᱚᱸ ᱡᱟᱦᱟᱸᱭ ᱦᱩᱞ ᱢᱟᱦᱟ ᱡᱮ ᱤᱱ ᱫᱤᱱ ᱠᱷᱚᱱᱟᱜ ᱦᱮᱡ ᱦᱩᱭ ᱠᱟᱱᱟ ᱥᱮ ᱠᱚ ᱢᱟᱱᱟᱣᱮᱫᱼᱟ ᱠᱚ, ᱠᱤᱱᱛᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱮᱥᱤᱭᱟᱲᱤ ᱠᱷᱚᱞᱟᱲ ᱢᱩᱞᱩᱠ ᱨᱮᱫᱚ ᱛᱮᱦᱮᱧ ᱫᱚ ᱟᱹᱣᱨᱤ ᱠᱚ ᱢᱟᱱᱟᱣ ᱠᱚ ᱛᱮᱦᱮᱧ ᱫᱷᱟᱹᱨᱤᱡ ᱦᱚᱸ᱾ ᱚᱱᱟ ᱠᱷᱟᱹᱛᱤᱨ ᱟᱞᱮᱭᱟᱜ ᱩᱭᱦᱟᱹᱨ ᱠᱮᱜᱼᱟ ᱞᱮ ᱡᱮ ᱛᱮᱦᱮᱧ ᱡᱟᱦᱟᱸᱭ ᱵᱟᱫᱚᱞ ᱠᱤᱥᱠᱩᱣᱟᱜ ᱱᱮᱛᱨᱤᱛᱛᱚ ᱠᱮᱥᱤᱭᱟᱲᱤ ᱠᱷᱚᱞᱟᱲ ᱢᱩᱞᱩᱠ ᱛᱮᱭᱟᱨᱚᱜ ᱠᱟᱱᱟ, ᱱᱩᱠᱩ ᱜᱮ ᱯᱳᱭᱞᱳ ᱠᱮᱥᱤᱭᱟᱲᱤ ᱠᱷᱚᱞᱟᱲ ᱢᱩᱞᱩᱠ ᱨᱮᱫᱚ ᱦᱩᱞ ᱢᱟᱦᱟ ᱫᱚᱠᱚ ᱢᱟᱱᱟᱣᱮᱫᱼᱟ ᱠᱚ᱾ ᱱᱤᱦᱟᱹᱛ, ᱢᱩᱪᱟᱹᱫ ᱨᱮ ᱯᱟᱨᱜᱟᱱᱟ ᱵᱟᱵᱟ ᱪᱮᱫ ᱫᱤᱥᱚᱢ ᱦᱚᱲ ᱪᱮᱫ ᱫᱤᱥ ᱦᱩᱫᱤᱥ ᱮᱢ ᱥᱚᱫᱚᱨ ᱟᱠᱚᱣᱟ? ᱟᱫᱚ ᱫᱤᱥ ᱦᱩᱫᱤᱥ ᱫᱚ ᱱᱚᱣᱟ ᱜᱤᱧ ᱥᱚᱫᱚᱨᱮᱫᱼᱟ ᱡᱮ ᱡᱟᱦᱟᱸ ᱜᱮ ᱱᱚᱣᱟ ᱩᱭᱦᱟᱹᱨ ᱵᱷᱟᱵᱽᱱᱟᱜ ᱠᱟᱱ ᱡᱮ 30ᱥᱟ ᱡᱩᱱ ᱡᱮ ᱦᱩᱞ ᱥᱟᱹᱭ ᱞᱮᱜᱼᱟ ᱠᱚ ᱡᱟᱦᱟᱸ ᱮᱱᱛᱮᱫ 1855 ᱥᱟᱞ ᱨᱮ, ᱛᱮ ᱟᱵᱚ ᱫᱤᱥᱚᱢ ᱯᱷᱩᱨᱜᱟᱹᱞ ᱟᱠᱟᱫᱼᱟ ᱠᱚ, ᱟᱫᱚ ᱩᱱᱠᱩ ᱠᱚ ᱤᱫᱤ ᱠᱟᱛᱮ ᱜᱮ ᱱᱟᱦᱟᱜ ᱠᱟᱹᱴᱤᱡ ᱥᱚᱨᱚᱱ᱾ ᱱᱤᱦᱟᱹᱛ, ᱮᱱᱠᱷᱟᱱ ᱫᱚ ᱵᱩᱡᱷᱟᱹᱣᱮᱱᱟ ᱡᱟᱦᱟᱸ ᱞᱮᱠᱟ 30ᱥᱮ ᱡᱩᱱ ᱦᱩᱞ ᱢᱟᱦᱟ ᱠᱚ ᱢᱟᱱᱟᱣ ᱮᱫᱟ, ᱱᱚᱣᱟ ᱦᱩᱞ ᱢᱟᱦᱟ ᱫᱚ ᱵᱩᱞ ᱢᱟᱦᱟ ᱟᱞᱚ ᱵᱩᱞ ᱢᱟᱦᱟᱜ ᱢᱟ, ᱦᱩᱞ ᱢᱟᱦᱟ ᱫᱚ ᱦᱩᱞ ᱢᱟᱦᱟ ᱞᱮᱠᱟ ᱜᱮ ᱦᱩᱭᱩᱜ ᱢᱟ᱾ ᱚᱱᱟ ᱥᱟᱶᱛᱮ ᱜᱚᱴᱟ ᱟᱹᱛᱩ ᱟᱹᱛᱩ ᱱᱚᱣᱟ ᱦᱩᱞ ᱢᱟᱦᱟ ᱵᱚᱱ ᱢᱟᱱᱟᱣ ᱢᱟ, ᱟᱵᱚᱨᱮᱱ ᱦᱩᱞᱜᱟᱹᱨᱤᱭᱟᱹ ᱠᱚ ᱩᱱ ᱦᱤᱞᱳᱜ ᱵᱚᱱ ᱩᱭᱦᱟᱹᱨ ᱠᱚᱢᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱦᱩᱞ ᱡᱚᱦᱟᱨ᱾ ᱡᱚᱦᱟᱨ᱾ ᱡᱚᱦᱟᱨ᱾